ᱯᱳᱭᱞᱳ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱟᱹᱰᱤ ᱥᱮᱛᱟᱜ ᱠᱷᱚᱡ ᱵᱤᱡᱤ ᱨᱮᱜᱮ ᱛᱟᱦᱮᱸ ᱦᱩᱭ ᱟᱠᱟᱱᱟ᱾ ᱢᱮᱱᱫᱚ ᱛᱮᱦᱮᱧ ᱫᱚ ᱟᱞᱮ ᱵᱤᱸᱰᱟᱹ ᱞᱮ ᱛᱚᱞᱮᱜᱼᱟ ᱚᱲᱟᱜ ᱨᱮᱱᱟᱜ ᱵᱟᱹᱫᱽ᱾ ᱜᱟᱯᱟ ᱫᱚ ᱦᱟᱸᱜ ᱦᱩᱲᱩ ᱞᱮ ᱫᱟᱞᱟ᱾ ᱟᱨ ᱛᱮᱦᱮᱧ ᱦᱟᱸᱜ ᱟᱭᱴᱮᱢ ᱠᱚ ᱠᱤᱪᱷᱩ ᱵᱮᱵᱚᱥᱛᱷᱟ ᱦᱩᱭᱩᱜ ᱠᱟᱱᱟ ᱚᱲᱟᱜ ᱥᱮᱫ ᱨᱮ᱾ ᱟᱨ ᱢᱩᱞᱤᱭᱟᱹ ᱠᱚ ᱠᱤᱪᱷᱩ ᱦᱟᱸᱜ ᱵᱟᱹᱫᱽ ᱥᱮᱫ ᱨᱮ ᱢᱮᱱᱟᱜ ᱠᱚᱣᱟ᱾ ᱚᱱᱛᱮᱱᱟᱜ ᱠᱟᱹᱢᱤ ᱠᱚ ᱪᱷᱤᱸᱰᱟᱹᱣ ᱵᱟᱲᱟ ᱠᱟᱛᱮᱫ ᱦᱟᱸᱜ ᱱᱤᱛᱚᱜ ᱚᱲᱟᱜ ᱥᱮᱫ ᱨᱮ ᱦᱮᱡ ᱠᱟᱛᱮᱫ ᱪᱚᱸᱫᱟ ᱵᱟᱥᱟᱝ ᱦᱩᱭᱩᱜ ᱠᱟᱱᱟ᱾ ᱟᱨ ᱛᱮᱦᱮᱧᱟᱜ ᱟᱭᱴᱮᱢ ᱫᱚ ᱦᱟᱸᱜ ᱡᱤᱞ ᱫᱚᱦᱚ ᱦᱩᱭ ᱟᱠᱟᱱᱟ᱾ ᱧᱮᱞᱟᱵᱚᱱ ᱩᱱᱤ ᱡᱟᱦᱟᱸᱭ ᱠᱩᱠᱚᱨ ᱢᱮᱱᱟᱭᱟ, ᱢᱮᱱᱫᱚ ᱡᱟᱦᱟᱸᱭ ᱪᱚᱸᱫᱟᱭᱮᱫᱼᱟ, ᱩᱱᱤ ᱥᱟᱞᱟᱜ ᱠᱟᱹᱴᱤᱡ ᱵᱚᱱ ᱨᱚᱯᱚᱲ ᱧᱚᱜᱚᱜᱼᱟ, ᱪᱮᱫ ᱞᱮᱠᱟ ᱟᱭᱴᱮᱢ ᱠᱚ ᱵᱮᱱᱟᱣ ᱦᱩᱭ ᱟᱠᱟᱱᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱯᱩᱨᱟᱹ ᱫᱷᱩᱨᱩᱢ ᱫᱷᱩᱨᱩᱢ ᱥᱮᱸᱜᱮᱞ ᱡᱩᱞᱩᱜ ᱠᱟᱱᱟ᱾ ᱟᱨ ᱦᱚᱸᱰᱟᱜ ᱦᱚᱸ ᱡᱳᱨᱥᱳᱨᱮ ᱪᱟᱹᱞᱩ ᱟᱠᱟᱫᱼᱟᱭ᱾ ᱢᱮᱱᱫᱚ ᱱᱤᱛᱚᱜ ᱫᱚ ᱦᱟᱸᱜ ᱠᱟᱹᱴᱤᱡ ᱮ ᱠᱚᱥᱟᱣ ᱠᱟᱹᱢᱤ ᱠᱚ ᱪᱟᱵᱟ ᱠᱟᱛᱮᱫ ᱱᱤᱛ ᱫᱚ ᱫᱟᱜ ᱮ ᱫᱩᱞ ᱠᱟᱜᱼᱟᱭ᱾ ᱢᱮᱱᱫᱚ ᱨᱟᱥᱮ ᱵᱮᱱᱟᱣ ᱦᱩᱭᱩᱜ ᱠᱟᱱᱟ ᱦᱟᱸᱜ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱪᱪᱷᱟ, ᱱᱚᱛᱮ ᱠᱟᱹᱴᱤᱡ ᱵᱤᱱ ᱠᱚᱭᱚᱜᱟ᱾ ᱦᱮᱸ᱾ ᱟᱫᱚ ᱟᱹᱰᱤ ᱡᱳᱨᱥᱳᱨ ᱟᱭᱴᱮᱢ ᱵᱮᱱᱟᱣ ᱪᱷᱩᱴᱟᱹᱣ ᱦᱩᱭ ᱟᱠᱟᱱᱟ᱾ ᱦᱳᱭ, ᱪᱷᱩᱴᱟᱹᱣ ᱦᱩᱭ ᱠᱟᱱᱟ, ᱢᱩᱞᱤᱭᱟᱹ ᱵᱟᱲᱟ ᱦᱩᱭ ᱠᱟᱱᱟ ᱛᱚ, ᱡᱚᱢᱟ ᱠᱚ ᱦᱟᱸᱜ᱾ ᱚᱱᱟ ᱠᱷᱟᱹᱛᱤᱨ᱾ ᱦᱳᱭ᱾ ᱟᱫᱚ ᱩᱞᱤ ᱫᱟᱜ ᱠᱚ ᱵᱷᱟᱨᱟᱣ ᱜᱚᱫ ᱮᱱ ᱫᱚ, ᱟᱫᱚ ᱟᱹᱰᱤ ᱠᱚᱰᱨᱟ ᱟᱭᱴᱮᱢ ᱵᱮᱱᱟᱣ ᱦᱩᱭᱩᱜ ᱠᱟᱱᱟ᱾ ᱦᱳᱭ, ᱟᱫᱚ ᱵᱮᱥᱟᱜ ᱜᱮᱠᱚ ᱡᱚᱢ ᱫᱚ᱾ ᱵᱮᱥᱟᱜ ᱠᱚ ᱡᱚᱢᱟ ᱵᱟ? ᱦᱳᱭ᱾ ᱟᱪᱪᱷᱟ, ᱟᱨ ᱛᱮᱦᱮᱧ ᱛᱤᱱᱟᱹᱜ ᱜᱟᱱ ᱢᱩᱞᱤᱭᱟᱹ ᱠᱚ ᱦᱮᱡ ᱟᱠᱟᱱᱟ? ᱦᱚᱸ, ᱦᱩᱭᱩᱜ ᱜᱮᱭᱟ ᱠᱚ 6-7 ᱡᱚᱱ ᱜᱟᱱ᱾ 6-7 ᱡᱚᱱ ᱜᱟᱱ᱾ ᱛᱩᱨᱩᱭ ᱥᱟᱛ ᱞᱳᱠ ᱠᱚ ᱦᱩᱭ ᱟᱠᱟᱱᱟ ᱢᱩᱞᱤᱭᱟᱹ, ᱛᱚ ᱩᱱᱠᱩ ᱵᱟᱠᱷᱨᱟ ᱟᱭᱴᱮᱢ ᱵᱮᱱᱟᱣ ᱦᱩᱭ ᱟᱠᱟᱱᱟ᱾ ᱟᱨ ᱱᱚᱛᱮ ᱫᱚ ᱟᱞᱚᱵᱤᱱ ᱫᱮᱠᱷᱟ, ᱱᱚᱛᱮ ᱫᱚ ᱟᱞᱚᱢ ᱫᱮᱠᱷᱟ, ᱟᱸᱥᱚᱜ ᱟᱠᱚ ᱵᱟᱠᱷᱟᱱ ᱫᱚ᱾ ᱟᱸᱥᱚᱜ ᱟᱠᱚ ᱥᱮ? ᱦᱳᱭ᱾ ᱤᱧ ᱢᱟ ᱱᱤᱛᱚᱜ ᱚᱱᱟ ᱡᱤᱞ ᱠᱩᱴᱤ ᱫᱮᱠᱷᱟᱣ ᱥᱟᱱᱟᱧ ᱠᱟᱱ ᱛᱟᱦᱮᱸᱫ᱾ ᱵᱟᱝᱟ, ᱵᱟᱝᱟ, ᱵᱟᱝᱟ᱾ ᱦᱮᱸ? ᱱᱚᱛᱮ ᱫᱚ ᱟᱞᱚᱢ ᱫᱮᱠᱷᱟ᱾ ᱵᱟᱝᱟ? ᱱᱟᱥᱮᱱᱟᱜ᱾ ᱩᱞᱤ ᱫᱟᱜ ᱠᱚ ᱡᱚᱨᱚᱜ ᱛᱟᱠᱚᱣᱟ ᱡᱩᱫᱤ᱾ ᱚᱱᱟ ᱦᱚᱸ ᱴᱷᱤᱠ ᱠᱟᱛᱷᱟ ᱜᱮ, ᱡᱤᱞ ᱠᱟᱛᱷᱟ ᱥᱮ? ᱟᱫᱚ ᱡᱚᱛᱚ ᱦᱚᱲᱟᱜ ᱜᱮ ᱟᱸᱥ ᱛᱟᱦᱮᱸ ᱠᱚᱜ ᱛᱟᱠᱚᱣᱟ᱾ ᱠᱟᱹᱴᱤᱡ ᱛᱟᱞᱟᱝ ᱩᱞᱤ ᱫᱟᱜ ᱵᱷᱟᱨᱟᱲᱚᱜ ᱜᱮᱭᱟ᱾ ᱦᱳᱭ᱾ ᱟᱪᱪᱷᱟ, ᱴᱷᱤᱠ ᱜᱮᱭᱟ᱾ ᱟᱨ ᱵᱟᱹᱫᱽ ᱥᱮᱱ ᱢᱟ ᱵᱟᱝ ᱥᱮᱱ ᱦᱩᱭ ᱟᱠᱟᱱᱟ ᱱᱤᱛᱚᱜ ᱢᱟ ᱦᱟᱸᱜ, ᱮᱱᱟᱝ ᱦᱟᱸᱜ ᱥᱮᱱ ᱦᱩᱭ ᱞᱮᱱᱟ᱾ ᱱᱤᱛᱚᱜ ᱱᱚᱣᱟ ᱟᱭᱴᱮᱢ ᱵᱷᱤᱛᱤᱨ ᱨᱮ ᱵᱮᱥᱛᱚᱛᱟ ᱛᱟᱦᱮᱸ ᱦᱩᱭᱱᱟ, ᱢᱮᱱᱫᱚ ᱡᱤᱞ ᱠᱤᱨᱤᱧ ᱪᱟᱞᱟᱣ ᱦᱩᱭ ᱞᱮᱱᱟ ᱢᱟᱨᱠᱮᱴ ᱥᱮᱱ᱾ ᱚᱱᱟ ᱡᱤᱞ ᱠᱚ ᱟᱹᱜᱩ ᱵᱟᱲᱟ ᱠᱟᱛᱮᱫ ᱦᱟᱸᱜ ᱱᱤᱛᱚᱜ ᱪᱚᱸᱫᱟ ᱵᱟᱲᱟ ᱦᱩᱭᱩᱜ ᱠᱟᱱᱟ᱾ ᱟᱨ ᱱᱚᱜᱼᱚ ᱱᱚᱝᱠᱟ ᱵᱮᱯᱟᱨ᱾ ᱟᱨ ᱛᱤᱱ ᱨᱮ ᱦᱟᱸᱜ ᱠᱚ ᱡᱚᱢᱮᱜᱼᱟ? ᱡᱚᱢᱟ ᱠᱚ ᱱᱚᱜᱼᱚᱭ ᱛᱟᱨᱟᱥᱤᱧ ᱛᱟᱨᱟᱥᱤᱧ ᱜᱮ ᱦᱟᱸᱜ᱾ ᱛᱟᱨᱟᱥᱤᱧ ᱠᱚ ᱥᱮᱫ ᱢᱟ? ᱦᱮᱸ, ᱛᱤᱠᱤᱱ, ᱛᱤᱠᱤᱱ ᱟᱹᱪᱩᱨ ᱠᱚ ᱥᱮᱫ᱾ ᱛᱤᱠᱤᱱ ᱟᱹᱪᱩᱨ ᱠᱚ ᱥᱮᱫ᱾ ᱟᱪᱪᱷᱟ, ᱟᱪᱪᱷᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱫᱟᱠᱟ ᱱᱮᱜᱼᱮ ᱱᱤᱱᱟᱹᱜ ᱟᱹᱬᱤᱡ ᱦᱩᱭ ᱟᱠᱟᱱᱟ᱾ ᱢᱮᱱᱫᱚ ᱱᱤᱭᱟᱹ ᱫᱟᱠᱟ ᱠᱷᱟᱱ ᱜᱮ ᱦᱟᱸᱜ ᱠᱚ ᱦᱩᱭᱩᱜᱼᱟ᱾ ᱱᱚᱣᱟ ᱵᱷᱤᱛᱤᱨ ᱨᱮ ᱟᱹᱰᱤ ᱜᱟᱱ ᱫᱟᱠᱟ ᱢᱮᱱᱟᱜ ᱠᱟᱜᱼᱟ, ᱵᱟᱝ ᱵᱟᱲᱟᱭᱚᱜ ᱠᱟᱱᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱭ ᱠᱟᱱᱟ, ᱵᱤᱴᱤ ᱯᱟᱨᱠᱚᱢ ᱨᱮ ᱜᱤᱛᱤᱡ ᱟᱠᱟᱱᱟᱭ ᱠᱷᱩᱵ ᱟᱨᱟᱢ ᱨᱮ, ᱢᱩᱥᱨᱤ ᱵᱷᱤᱛᱤᱨ ᱨᱮ᱾ ᱩᱱᱤᱭᱟᱜ ᱫᱚ ᱴᱮᱱᱥᱚᱱ ᱵᱟᱹᱱᱩᱜᱼᱟ ᱪᱮᱫ ᱦᱚᱸ, ᱩᱱᱤ ᱫᱚ ᱜᱤᱛᱤᱡ ᱟᱠᱟᱱᱟᱭ᱾ ᱟᱨ ᱱᱤᱛᱚᱜ ᱫᱚ ᱡᱟᱥᱴ ᱮ ᱮᱵᱷᱮᱱ ᱟᱠᱟᱱ ᱛᱮ ᱠᱟᱹᱴᱤᱡ ᱮ ᱡᱟᱹᱨᱤ ᱧᱚᱜᱮᱜᱼᱟᱭ᱾ ᱠᱟᱹᱴᱤᱡ ᱮ ᱨᱟᱜ ᱧᱚᱜᱮᱜᱼᱟ, ᱩᱱᱤ ᱥᱩᱨ ᱵᱚᱱ ᱥᱮᱱᱚᱜᱼᱟ, ᱪᱮᱫ ᱮ ᱪᱤᱠᱟᱹᱭᱮᱫᱼᱟᱭ ᱧᱮᱞᱮᱭᱟ ᱵᱚᱱ᱾ ᱱᱩᱭ ᱯᱮ ᱧᱮᱞ ᱫᱟᱲᱮᱭᱟᱭ ᱠᱟᱱ ᱛᱟᱵᱚᱱᱟ, ᱵᱤᱴᱤ ᱚᱠᱟ ᱞᱮᱠᱟ ᱤᱧ ᱥᱩᱨᱤᱧ ᱦᱮᱡ ᱮᱱ ᱠᱷᱟᱱᱮ ᱛᱷᱤᱨ ᱜᱚᱫ ᱮᱱᱟᱭ, ᱠᱮᱢᱮᱨᱟ ᱥᱮᱱᱮ ᱠᱚᱭᱚᱜ ᱜᱚᱫ ᱠᱮᱜᱼᱟᱭ, ᱠᱮᱢᱮᱨᱟ ᱥᱮᱱ ᱯᱩᱨᱟᱹ ᱞᱩᱠ ᱮ ᱮᱢ ᱠᱟᱜᱼᱟᱭ᱾ ᱪᱮᱫ ᱵᱤᱴᱤ, ᱠᱮᱢᱮᱨᱟ ᱥᱮᱱ ᱯᱩᱨᱟᱹ ᱞᱩᱠ ᱮᱢ ᱮᱢ ᱠᱮᱜᱼᱟ, ᱠᱟᱛᱷᱟ ᱪᱮᱫ? ᱠᱟᱛᱷᱟ ᱪᱮᱫ? ᱴᱷᱤᱠᱟᱹ ᱜᱚᱫ ᱠᱮᱜᱼᱟᱢ ᱯᱟᱞᱮ? ᱮ ᱵᱟᱯ ᱨᱮ, ᱴᱷᱤᱠᱟᱹ ᱜᱚᱫ ᱠᱮᱜᱼᱟᱭ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱭ ᱠᱟᱱᱟ, ᱵᱤᱴᱤ ᱱᱤᱛᱚᱜ ᱤᱧ ᱴᱷᱮᱱᱮ ᱦᱚᱵᱚᱨ ᱟᱠᱟᱱᱟᱭ, ᱛᱷᱤᱨ ᱟᱠᱟᱱᱟᱭ, ᱠᱚᱭᱚᱜ ᱵᱟᱲᱟᱭᱮᱫᱼᱟᱭ ᱦᱟᱱᱛᱮ ᱱᱟᱛᱮ᱾ ᱪᱮᱫ ᱵᱤᱴᱤ? ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱵᱤᱸᱰᱟᱹ ᱞᱮ ᱨᱟᱠᱟᱵ ᱠᱟᱜᱼᱟ ᱱᱚᱜᱼᱚᱭ ᱱᱚᱰᱮ᱾ ᱱᱚᱜᱼᱚᱭ ᱱᱚᱰᱮ ᱠᱤᱪᱷᱤ ᱜᱟᱱ ᱞᱮ ᱡᱟᱣᱨᱟ ᱠᱟᱜᱼᱟ, ᱟᱨ ᱚᱱᱟ ᱢᱟᱲᱟᱝ ᱥᱮᱫ ᱨᱮ ᱟᱨ ᱠᱤᱪᱷᱤ ᱜᱟᱱ ᱞᱮ ᱡᱟᱣᱨᱟ ᱠᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱥᱟᱢᱱᱟ ᱯᱟᱥᱴᱟ ᱨᱮ ᱠᱤᱪᱷᱤ ᱞᱮ ᱡᱟᱣᱨᱟ ᱠᱟᱜᱼᱟ᱾ ᱱᱚᱜᱼᱚᱭ ᱱᱚᱛᱮ ᱨᱮᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱱᱚᱣᱟ ᱵᱤᱸᱰᱟᱹ ᱜᱮ ᱦᱟᱸᱜ ᱜᱟᱯᱟ ᱞᱮ ᱫᱟᱞ ᱦᱚᱪᱚᱭᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱵᱟᱹᱫᱽ ᱨᱮᱱᱟᱜ ᱫᱚ ᱦᱟᱸᱜ ᱡᱷᱚᱛᱚ ᱫᱚ ᱵᱟᱞᱮ ᱨᱟᱠᱟᱵ ᱪᱟᱵᱟ ᱠᱟᱜᱼᱟ᱾ ᱱᱚᱣᱟ ᱵᱟᱹᱫᱽ ᱫᱚ ᱦᱟᱸᱜ ᱥᱩᱨ ᱨᱮᱜᱮ ᱢᱮᱱᱟᱜᱼᱟ, ᱡᱟᱦᱟᱸ ᱨᱮᱞᱮ ᱡᱟᱣᱨᱟ ᱠᱟᱜᱼᱟ, ᱚᱱᱟ ᱥᱩᱨ ᱨᱮᱜᱮ ᱢᱮᱱᱟᱜᱼᱟ᱾ ᱟᱨ ᱱᱚᱣᱟ ᱵᱤᱸᱰᱟᱹ ᱠᱚ ᱨᱟᱠᱟᱵ ᱪᱟᱵᱟ ᱠᱟᱛᱮᱫ ᱦᱟᱸᱜ ᱫᱟᱞ ᱦᱩᱭᱩᱜᱼᱟ᱾ ᱟᱨ ᱱᱚᱣᱟ ᱵᱟᱹᱫᱽ ᱨᱮᱜᱮ ᱦᱟᱸᱜ ᱫᱟᱞ ᱦᱩᱭᱩᱜᱼᱟ, ᱯᱞᱟᱱᱤᱝ ᱦᱩᱭ ᱟᱠᱟᱱᱟ᱾ ᱵᱟᱹᱫᱽ ᱨᱮᱫᱚ ᱱᱚᱣᱟ ᱠᱷᱟᱹᱛᱤᱨ ᱫᱟᱞ ᱦᱩᱭᱩᱜ ᱠᱟᱱᱟ, ᱪᱮᱫᱟᱜ ᱥᱮ ᱟᱨ ᱟᱞᱮ ᱚᱲᱟᱜ ᱨᱮᱫᱚ ᱦᱟᱸᱜ ᱰᱟᱹᱝᱨᱤ ᱠᱚᱫᱚ ᱵᱟᱹᱱᱩᱜ ᱠᱟᱜ ᱠᱚᱣᱟ, ᱚᱱᱟ ᱠᱷᱟᱹᱛᱤᱨ ᱵᱩᱥᱩᱵ ᱨᱮᱱᱟᱜ ᱪᱮᱫ ᱦᱚᱸ ᱚᱱᱠᱟ ᱞᱟᱹᱠᱛᱤ ᱵᱟᱹᱱᱩᱜᱼᱟ᱾ ᱟᱨ ᱢᱟᱲᱟᱝ ᱚᱲᱟᱜ ᱫᱚ ᱵᱩᱥᱩᱵ ᱚᱲᱟᱜ ᱜᱮ ᱛᱟᱦᱮᱸ ᱠᱟᱱ ᱛᱟᱞᱮᱭᱟ, ᱱᱮᱛᱟᱨ ᱫᱚ ᱮᱡᱵᱮᱥᱴᱚᱨ ᱠᱚ ᱚᱲᱟᱜ ᱵᱮᱱᱟᱣ ᱦᱩᱭᱱᱟ᱾ ᱟᱨ ᱤᱱᱫᱤᱨᱟ ᱟᱵᱟᱥ ᱚᱲᱟᱜ ᱠᱚ, ᱚᱱᱮ ᱡᱮ ᱡᱟᱦᱟᱸ ᱥᱚᱨᱠᱟᱨᱟᱜ ᱚᱲᱟᱜ, ᱚᱱᱟ ᱠᱚ ᱢᱟ ᱵᱤᱞᱰᱤᱝ ᱚᱲᱟᱜ ᱠᱟᱱᱟ, ᱛᱚ ᱚᱱᱟ ᱠᱷᱟᱹᱛᱤᱨ ᱵᱩᱥᱩᱵ ᱨᱮᱱᱟᱜ ᱞᱟᱹᱠᱛᱤ ᱵᱟᱹᱱᱩᱜᱼᱟ᱾ ᱟᱨ ᱚᱱᱟ ᱠᱷᱟᱹᱛᱤᱨ ᱯᱨᱟᱭ ᱦᱚᱲ ᱵᱟᱹᱫᱽ ᱠᱚᱨᱮ ᱜᱮᱠᱚ ᱫᱟᱞᱮᱜᱼᱟ ᱟᱨ ᱟᱞᱮ ᱦᱚᱸᱞᱮ ᱫᱟᱞ ᱦᱚᱪᱚᱭᱮᱜᱼᱟ ᱢᱮᱥᱤᱱ ᱛᱮ᱾ ᱟᱨ ᱜᱟᱯᱟ ᱥᱮᱴᱮᱨ ᱞᱮᱱ ᱜᱮ ᱦᱟᱸᱜ, ᱚᱱᱟ ᱵᱚᱱ ᱧᱮᱞᱟ᱾ ᱥᱟᱱᱟᱢ ᱠᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱦᱟᱸᱜ ᱠᱟᱹᱢᱤ ᱠᱚ ᱪᱟᱵᱟᱭᱮᱱᱟ, ᱱᱤᱛᱚᱜ ᱫᱚ ᱯᱩᱨᱟᱹ ᱯᱷᱨᱤ ᱵᱩᱡᱷᱟᱹᱜ ᱠᱟᱱᱟ᱾ ᱡᱷᱚᱛᱚ ᱦᱚᱲᱞᱮ ᱡᱚᱢ ᱵᱟᱲᱟ ᱠᱮᱜᱼᱟ᱾ ᱡᱚᱢ ᱵᱟᱲᱟ ᱠᱟᱛᱮᱫ ᱱᱚᱜᱼᱚᱭ ᱦᱟᱸᱜ ᱵᱟᱹᱭ ᱵᱟᱹᱭ ᱛᱮ ᱵᱮᱲᱟ ᱠᱚᱭ ᱦᱟᱹᱥᱩᱨ ᱤᱫᱤᱭᱮᱱᱟᱭ᱾ ᱚᱱᱟ ᱠᱷᱟᱹᱛᱤᱨ ᱱᱤᱛᱚᱜ ᱫᱚ ᱦᱟᱸᱜ ᱛᱮᱦᱮᱧ ᱵᱟᱠᱷᱨᱟ ᱠᱟᱹᱢᱤ ᱫᱚ ᱦᱟᱸᱜ ᱵᱚᱱᱫ ᱮᱱᱟ᱾ ᱟᱨ ᱜᱟᱯᱟ ᱩᱛᱟᱹᱨ ᱦᱟᱸᱜ ᱫᱟᱞ ᱨᱮᱱᱟᱜ ᱯᱞᱟᱱ ᱢᱮᱱᱟᱜᱼᱟ, ᱚᱱᱟ ᱢᱮᱥᱤᱱ ᱛᱮ ᱦᱟᱸᱜ, ᱛᱷᱨᱮᱥᱚᱨ ᱢᱮᱥᱤᱱ ᱛᱮ ᱦᱟᱸᱜ ᱞᱮ ᱫᱟᱞᱟ᱾ ᱧᱮᱞᱟᱵᱚᱱ ᱦᱟᱸᱜ, ᱡᱩᱫᱤ ᱦᱟᱸᱜ ᱞᱮ ᱫᱟᱞᱮᱜᱼᱟ, ᱟᱨ ᱡᱩᱫᱤ ᱦᱟᱸᱜ ᱵᱟᱞᱮ ᱫᱟᱞᱮᱜᱼᱟ, ᱚᱱᱟ ᱦᱚᱸᱞᱮ ᱵᱟᱲᱟᱭ ᱦᱚᱪᱚ ᱯᱮᱭᱟ᱾ ᱟᱨ ᱵᱤᱴᱤ ᱟᱭᱳ ᱴᱷᱮᱱ ᱵᱚᱱ ᱥᱮᱱᱚᱜᱼᱟ, ᱵᱤᱴᱤ ᱟᱭᱳ ᱪᱮᱫ ᱮ ᱪᱤᱠᱟᱹᱭᱮᱫᱼᱟ, ᱵᱤᱴᱤ ᱪᱮᱫ ᱮ ᱪᱤᱠᱟᱹᱭᱮᱫᱼᱟ, ᱠᱟᱹᱴᱤᱡ ᱩᱱᱠᱤᱱᱟᱜ ᱟᱯᱰᱮᱴ ᱵᱚᱱ ᱵᱟᱲᱟᱭ ᱧᱚᱜᱟ᱾ ᱤᱧ ᱢᱟ ᱦᱟᱸᱜ ᱥᱟᱺᱜᱤᱧ ᱧᱚᱜ ᱨᱮ ᱢᱤᱱᱟᱹᱧᱟ᱾ ᱴᱷᱤᱠ ᱜᱮᱭᱟ, ᱥᱩᱨᱤᱧ ᱥᱮᱴᱮᱨ ᱞᱮᱱ ᱜᱮ, ᱤᱱᱟᱹ ᱛᱟᱭᱚᱢ ᱵᱚᱱ ᱨᱚᱯᱚᱲᱟ ᱩᱱᱠᱤᱱ ᱥᱟᱞᱟᱜ᱾ ᱥᱟᱱᱟᱢ ᱠᱚ ᱱᱩᱠᱤᱱ ᱯᱮ ᱧᱮᱞ ᱫᱟᱲᱮᱭᱟᱠᱤᱱ ᱠᱟᱱᱟ, ᱵᱤᱴᱤ ᱟᱭᱳ ᱟᱨ ᱵᱤᱴᱤ ᱪᱮᱫ ᱠᱤᱱ ᱪᱤᱠᱟᱹᱭᱮᱫᱼᱟ, ᱱᱚᱰᱮ ᱠᱤᱱ ᱠᱷᱤᱞᱰᱩ ᱵᱟᱲᱟᱭᱮᱫᱼᱟ᱾ ᱦᱳᱭ᱾ ᱱᱚᱛᱮ ᱨᱮ ᱵᱟᱦᱨᱮ ᱥᱮᱱ ᱠᱤᱱ ᱚᱰᱚᱠ ᱟᱠᱟᱱᱟ᱾ ᱟᱨ ᱛᱮᱦᱮᱧ ᱢᱩᱞᱤᱭᱟᱹ ᱠᱚ ᱵᱤᱫᱟᱹᱭ ᱪᱟᱵᱟᱭᱮᱱᱟ? ᱦᱳᱭ, ᱛᱮᱦᱮᱧ ᱫᱚᱠᱚ ᱵᱤᱫᱟᱹᱭ ᱪᱟᱵᱟᱭᱮᱱᱟ ᱟᱨ ᱜᱟᱯᱟ ᱦᱟᱸᱜ ᱠᱚ ᱦᱤᱡᱩᱜᱼᱟ ᱠᱚ᱾ ᱜᱟᱯᱟ ᱟᱨᱦᱚᱸ ᱠᱚ ᱦᱤᱡᱩᱜᱼᱟ? ᱦᱳᱭ᱾ ᱟᱪᱪᱷᱟ, ᱫᱟᱞ ᱠᱟᱹᱢᱤ ᱵᱟᱹᱠᱤ ᱦᱮᱱᱟᱜ ᱜᱮᱭᱟ, ᱦᱮᱸ? ᱦᱳᱭ᱾ ᱟᱨ ᱵᱤᱴᱤ ᱛᱤᱱᱟᱹᱜ ᱮ ᱰᱤᱥᱴᱟᱵ ᱞᱮᱫ ᱯᱮᱭᱟ? ᱱᱩᱭ ᱢᱟ ᱜᱤᱛᱤᱡ ᱞᱮᱱᱟ, ᱠᱷᱮᱲᱚ ᱡᱚᱝᱟᱜ ᱠᱟᱱ ᱛᱟᱦᱮᱸᱫ ᱟᱭ᱾ ᱟᱪᱪᱷᱟ, ᱟᱪᱪᱷᱟ᱾ ᱟᱨ ᱱᱩᱭ ᱫᱚ ᱵᱟᱭ ᱢᱮᱥᱟ ᱟᱠᱟᱱᱟ ᱵᱤᱸᱰᱟᱹ ᱛᱚᱞ ᱠᱚ, ᱵᱤᱸᱰᱟᱹ ᱨᱟᱠᱟᱵ ᱠᱚ? ᱦᱚᱯᱚᱱ ᱜᱮᱭᱟᱭ ᱥᱮ, ᱵᱟᱭ ᱫᱟᱲᱮᱭᱟᱜᱼᱟ᱾ ᱵᱟᱭ ᱫᱟᱲᱮᱭᱟᱜᱼᱟ, ᱦᱮᱸ ᱵᱟ? ᱦᱳᱭ᱾ ᱦᱚᱯᱚᱱ ᱜᱮ ᱠᱷᱟᱹᱛᱤᱨ ᱱᱩᱭ ᱫᱚ ᱵᱟᱯᱮ ᱵᱷᱮᱡᱟ ᱞᱮᱫᱮᱭᱟ? ᱵᱟᱝ, ᱦᱮᱸ? ᱵᱟᱞᱮ ᱵᱷᱮᱡᱟ ᱠᱟᱫᱮᱭᱟ᱾ ᱵᱟᱯᱮ ᱵᱷᱮᱡᱟ ᱞᱮᱫᱮᱭᱟ᱾ ᱱᱩᱭ ᱫᱚ ᱤᱱᱟᱹ ᱚᱠᱛᱚ ᱨᱮᱫᱚ ᱯᱩᱨᱟᱹ ᱟᱨᱟᱢ ᱥᱮ ᱜᱤᱛᱤᱡ ᱟᱠᱟᱱᱟᱭ ᱵᱟ? ᱦᱳᱭ, ᱱᱤᱛᱚᱜ ᱦᱚᱸ ᱵᱟᱯᱮ ᱧᱮᱞᱮ ᱠᱟᱱᱟ ᱚᱠᱟ ᱞᱮᱠᱟ? ᱦᱳᱭ, ᱱᱤᱛᱚᱜ ᱯᱩᱨᱟᱹ ᱚᱠᱟ ᱞᱮᱠᱟᱭ ᱛᱷᱤᱨ ᱟᱠᱟᱱᱟᱭ᱾ ᱪᱮᱫ ᱛᱟᱨᱮ ᱵᱷᱟᱹᱵᱤᱭᱮᱜᱼᱟᱭ ᱢᱚᱱᱮ ᱢᱚᱱᱮ ᱛᱮ ᱟᱡ ᱵᱟ? ᱚᱱᱟ ᱠᱷᱟᱹᱛᱤᱨ ᱮ ᱛᱷᱤᱨ ᱟᱠᱟᱱᱟᱭ᱾ ᱦᱳᱭ᱾ ᱦᱟᱯᱮ ᱵᱤᱴᱤ ᱠᱟᱹᱴᱤᱡ ᱵᱚᱱ ᱧᱮᱞᱮᱭᱟ ᱥᱩᱨ ᱠᱷᱚᱡ᱾ ᱵᱤᱴᱤ, ᱮ ᱵᱤᱴᱤ, ᱪᱮᱫ ᱢᱟᱥᱮ? ᱪᱮᱫ ᱮᱢ ᱠᱚᱭᱚᱜ ᱠᱟᱜᱼᱟ ᱚᱱᱠᱟ ᱫᱚ? ᱮ ᱦᱮ, ᱮ ᱵᱤᱴᱤ, ᱵᱤᱴᱤ, ᱪᱮᱫ ᱮ ᱠᱚᱭᱚᱜᱮᱜᱼᱟᱭ ᱵᱤᱴᱤ? ᱵᱟᱵᱟ ᱨᱮ᱾ ᱥᱟᱱᱟᱢ ᱠᱚ ᱱᱩᱠᱤᱱ ᱯᱮ ᱧᱮᱞ ᱫᱟᱲᱮᱭᱟᱠᱤᱱ ᱠᱟᱱᱟ, ᱵᱤᱴᱤ ᱟᱨ ᱵᱤᱴᱤ ᱟᱭᱳ᱾ ᱟᱨ ᱱᱤᱛᱚᱜ ᱫᱚ ᱦᱟᱸᱜ ᱚᱠᱛᱚ ᱠᱚ ᱯᱚᱞᱚᱢ ᱤᱫᱤᱜ ᱠᱟᱱᱟ, ᱚᱱᱟ ᱠᱷᱟᱹᱛᱤᱨ ᱵᱤᱴᱤ ᱦᱚᱸᱭ ᱴᱮᱱᱥᱚᱱ ᱤᱫᱤᱜ ᱠᱟᱱᱟᱭ᱾ ᱵᱤᱴᱤ ᱱᱤᱛᱚᱜ ᱮ ᱨᱟᱜ ᱤᱫᱤᱭᱮᱜᱼᱟᱭ᱾ ᱟᱨ ᱮᱱᱟᱝ ᱫᱚ ᱴᱷᱤᱠ ᱜᱮ ᱛᱟᱦᱮᱸ ᱠᱟᱱᱟᱭ, ᱠᱚᱭᱚᱜ ᱵᱟᱲᱟᱭᱮᱫ ᱛᱟᱦᱮᱸᱜ ᱟᱭ, ᱱᱤᱛ ᱠᱷᱟᱱ ᱜᱮ ᱠᱟᱹᱴᱤᱡ ᱮ ᱰᱤᱥᱴᱟᱵ ᱤᱫᱤᱜ ᱠᱟᱱᱟᱭ᱾ ᱟᱨ ᱴᱷᱤᱠ ᱜᱮᱭᱟ ᱛᱚᱵᱮ ᱥᱟᱱᱟᱢ ᱠᱚ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾ ᱜᱚᱰ ᱡᱚᱦᱟᱨ᱾